ᱛᱮᱦᱮᱧ ᱫᱚ ᱯᱟᱧᱪᱩᱭᱮᱥᱚᱱ ᱨᱮᱱᱟᱜ ᱢᱤᱫᱴᱮᱱ ᱰᱤᱯᱷᱟᱨᱮᱱᱥ ᱵᱚᱱ ᱵᱟᱰᱟᱭ ᱞᱮᱜᱮ᱾ ᱠᱳᱞᱚᱱ ᱮᱱᱰ ᱥᱮᱢᱤᱠᱳᱞᱚᱱ, ᱩᱱᱠᱤᱱᱟᱜ ᱛᱟᱞᱟ ᱨᱮᱫᱚ ᱪᱮᱫ ᱰᱤᱯᱷᱟᱨᱮᱱᱥ ᱢᱮᱱᱟᱜᱼᱟ? ᱠᱳᱞᱚᱱ ᱫᱚ ᱥᱟᱱᱛᱟᱲᱤ ᱛᱮᱠᱚ ᱢᱮᱱᱫᱟ ᱵᱟᱹᱞᱟᱹᱭ ᱟᱨ ᱥᱮᱢᱤᱠᱳᱞᱚᱱ ᱫᱚᱠᱚ ᱢᱮᱱᱫᱟ ᱛᱚᱯᱟᱜ᱾ ᱯᱳᱭᱞᱳ ᱨᱮᱫᱚ ᱪᱤᱱᱦᱟᱹ ᱵᱚᱱ ᱩᱨᱩᱢ ᱞᱮᱜᱮ᱾ ᱠᱳᱞᱚᱱ ᱨᱮᱱᱟᱜ ᱪᱤᱱᱦᱟᱹ ᱫᱚ ᱦᱩᱭᱩᱜ ᱠᱟᱱᱟ ᱱᱚᱝᱠᱟ ᱵᱟᱨᱭᱟ ᱰᱚᱴ ᱰᱚᱴ ᱪᱮᱛᱟᱱ ᱞᱟᱛᱟᱨ, ᱮᱠᱫᱚᱢ ᱢᱤᱫᱴᱮᱱ ᱞᱟᱭᱤᱱ ᱨᱮᱜᱮ ᱪᱮᱛᱟᱱ ᱞᱟᱛᱟᱨ ᱰᱚᱴ ᱰᱚᱴ ᱠᱟᱛᱮ ᱛᱟᱦᱮᱱᱟ, ᱥᱮ ᱴᱩᱰᱟᱹᱜ ᱞᱮᱠᱟᱱᱟᱜ ᱜᱮ ᱪᱮᱛᱟᱱ ᱞᱟᱛᱟᱨ ᱨᱮ ᱛᱟᱦᱮᱱᱟ᱾ ᱥᱮᱢᱤᱠᱳᱞᱚᱱ ᱫᱚ ᱦᱩᱭᱩᱜ ᱠᱟᱱᱟ ᱢᱤᱫᱴᱮᱱ ᱰᱚᱴ, ᱚᱱᱟ ᱛᱟᱞᱟᱨᱮ, ᱚᱱᱟ ᱛᱟᱞᱟ ᱞᱟᱹᱭᱫᱟᱹᱧ, ᱚᱱᱟ ᱞᱟᱛᱟᱨ ᱨᱮ ᱠᱚᱢᱟ ᱨᱮᱱᱟᱜ ᱪᱤᱱᱦᱟᱹ ᱛᱟᱦᱮᱱᱟ᱾ ᱢᱤᱱᱤᱝ ᱫᱚ ᱪᱮᱫ ᱠᱟᱱᱟ? ᱢᱩᱪᱟᱹᱫ ᱪᱤᱱᱦᱟᱹ ᱵᱚᱱ ᱵᱟᱰᱟᱭ ᱠᱟᱜᱼᱟ, ᱮᱠᱫᱚᱢ ᱥᱮᱱᱴᱮᱱᱥ ᱠᱚᱢᱯᱞᱤᱴ ᱞᱮᱱᱠᱷᱟᱱ ᱡᱟᱦᱟᱸ ᱯᱩᱨᱟᱹ ᱢᱩᱪᱟᱹᱫ ᱩᱛᱟᱹᱨ ᱨᱮᱱᱟᱜ ᱜᱮ ᱯᱷᱤᱞᱤᱝ ᱮᱢᱟᱭ, ᱩᱱ ᱫᱚ ᱢᱩᱪᱟᱹᱫ ᱪᱤᱱᱦᱟᱹ ᱠᱚ ᱮᱢᱟ᱾ ᱟᱨ ᱱᱚᱣᱟ ᱫᱚ ᱚᱱᱟ ᱢᱩᱪᱟᱹᱫ ᱞᱟᱦᱟᱨᱮ ᱢᱤᱫᱴᱟᱝ ᱡᱚᱠᱷᱚᱱ ᱥᱚᱨᱴ ᱵᱨᱮᱠ ᱥᱮ ᱥᱚᱨᱴ ᱯᱚᱡᱽ ᱞᱟᱜᱟᱜ ᱠᱟᱱᱟ, ᱩᱱ ᱥᱚᱢᱚᱭ ᱵᱮᱵᱚᱦᱟᱨᱚᱜ ᱠᱟᱱᱟ᱾ ᱵᱟᱴ ᱚᱱᱟ ᱯᱚᱡᱽ ᱫᱚ ᱰᱤᱯᱷᱟᱨᱮᱱᱴ ᱠᱷᱮᱛᱨᱮ ᱨᱮ ᱰᱤᱯᱷᱟᱨᱮᱱᱴ ᱞᱮᱠᱟ ᱦᱩᱭᱩᱜ ᱠᱟᱱᱟ᱾ ᱡᱚᱠᱷᱚᱱ ᱟᱹᱰᱤᱜᱟᱱ ᱠᱮᱴᱟᱜᱚᱨᱤ ᱢᱤᱫ ᱞᱮᱠᱟᱱᱟᱜ ᱛᱟᱦᱮᱱ ᱠᱟᱱᱟ, ᱩᱱ ᱫᱚ ᱠᱚᱢᱟ ᱵᱚᱱ ᱮᱢᱫᱟ᱾ ᱮᱱᱰ ᱚᱱᱟ ᱨᱮᱱᱟᱜ ᱜᱮ ᱡᱩᱫᱤ ᱢᱤᱫᱴᱟᱝ ᱞᱤᱥᱴ ᱞᱮᱠᱟᱱᱟᱜ ᱵᱚᱱ ᱛᱮᱭᱟᱨᱟ, ᱩᱱ ᱥᱚᱢᱚᱭ ᱫᱚ ᱠᱳᱞᱚᱱ ᱵᱚᱱ ᱵᱮᱵᱚᱦᱟᱨᱟ᱾ ᱞᱤᱥᱴ ᱞᱮᱠᱟᱱᱟᱜ ᱢᱟᱱᱮ ᱫᱚ ᱦᱩᱭᱩᱜ ᱠᱟᱱᱟ ᱥᱯᱮᱥᱟᱞᱤ ᱞᱤᱥᱴᱤᱝ ᱞᱟᱹᱜᱤᱫ ᱜᱮ ᱠᱳᱞᱚᱱ ᱫᱚ ᱟᱹᱰᱤ ᱜᱮ ᱚᱱᱟᱜᱮ ᱦᱮᱞᱯ, ᱩᱱᱜᱮ ᱚᱱᱟ ᱨᱮᱱᱟᱜ ᱦᱮᱞᱯ ᱫᱚ ᱵᱮᱥᱤ ᱵᱚᱱ ᱧᱟᱢᱟ᱾ ᱞᱤᱥᱴᱤᱝ ᱡᱮᱢᱚᱱ, "ᱵᱨᱤᱝ ᱢᱤ ᱫᱟ ᱯᱷᱚᱞᱳᱭᱤᱝ", ᱥᱮ "ᱤᱧ ᱞᱟᱹᱜᱤᱫ ᱱᱚᱣᱟ ᱠᱚ ᱡᱤᱱᱤᱥ ᱟᱹᱜᱩᱭ ᱢᱮ", ᱰᱚᱴ ᱰᱚᱴ᱾ ᱪᱮᱫ ᱠᱚ ᱡᱤᱱᱤᱥ? ᱚᱱᱟ ᱡᱤᱱᱤᱥ ᱞᱟᱦᱟᱨᱮ ᱱᱚᱣᱟ ᱠᱳᱞᱚᱱ ᱪᱤᱱᱦᱟᱹ ᱵᱮᱵᱚᱦᱟᱨ ᱮᱱᱟ᱾ ᱰᱟᱭᱨᱮᱠᱴᱞᱤ ᱫᱚ ᱱᱚᱰᱮ ᱫᱚ ᱵᱟᱝ ᱚᱞ ᱠᱟᱛᱮ ᱢᱤᱫᱴᱟᱝ ᱡᱮ ᱰᱤᱯᱷᱟᱨᱮᱱᱴᱚᱜ ᱠᱟᱱᱟ, ᱡᱮ ᱱᱚᱣᱟ ᱫᱚ ᱦᱟᱭᱞᱟᱭᱤᱴ ᱦᱩᱭᱱᱟ, ᱱᱚᱣᱟ ᱫᱟᱨᱟᱭ ᱛᱮ ᱵᱩᱡᱷᱟᱹᱜ ᱠᱟᱱᱟ ᱡᱮ ᱟᱫᱚ ᱪᱮᱫ ᱠᱚ ᱞᱟᱜᱟᱜ ᱠᱟᱱᱟ᱾ ᱠᱳᱞᱚᱱ ᱮᱢ ᱠᱟᱛᱮ ᱟᱫᱚ ᱞᱟᱛᱟᱨ ᱨᱮ ᱚᱱᱟ ᱡᱤᱱᱤᱥ ᱠᱚ ᱮᱢ ᱮᱱᱟ, ᱚᱞ ᱮᱱᱟ, ᱯᱮᱱ ᱟᱹᱜᱩᱣᱟᱹᱧ ᱢᱮ, ᱯᱮᱱᱥᱤᱞ ᱟᱹᱜᱩᱣᱟᱹᱧ ᱢᱮ, ᱨᱟᱵᱟᱨ ᱟᱹᱜᱩᱣᱟᱹᱧ ᱢᱮ᱾ ᱛᱚ ᱱᱚᱣᱟ ᱫᱚ ᱦᱩᱭᱱᱟ ᱞᱤᱥᱴᱤᱝ ᱞᱟᱹᱜᱤᱫ ᱠᱳᱞᱚᱱ ᱵᱮᱵᱚᱦᱟᱨᱚᱜ ᱠᱟᱱᱟ᱾ ᱳᱠᱮ, ᱮᱱᱰ ᱥᱮᱢᱤᱠᱳᱞᱚᱱ ᱫᱚ, ᱟᱨ ᱥᱮᱢᱤᱠᱳᱞᱚᱱ ᱫᱚ ᱦᱚᱸᱜᱼᱚᱭ ᱧᱮᱞ ᱯᱮ, ᱥᱟᱱᱛᱟᱲᱤ ᱜᱮ ᱧᱩᱛᱩᱢ ᱨᱮᱜᱮ ᱢᱮᱱᱟᱜᱼᱟ, ᱛᱚᱯᱟᱜ᱾ ᱛᱚᱯᱟᱜ ᱢᱮᱱ ᱫᱚ ᱦᱩᱭᱩᱜ ᱠᱟᱱᱟ ᱢᱤᱫᱴᱟᱝ ᱡᱮᱢᱚᱱ ᱵᱟᱨᱭᱟ ᱟᱹᱰᱤ ᱢᱟᱨᱟᱝ ᱫᱷᱟᱜᱟ ᱛᱟᱦᱮᱸ ᱠᱟᱱᱟ ᱥᱮ ᱥᱩᱛᱟᱹᱢ ᱛᱟᱦᱮᱸ ᱠᱟᱱᱟ, ᱚᱱᱟ ᱥᱩᱛᱟᱹᱢ ᱫᱚ ᱛᱟᱞᱟᱨᱮ ᱛᱚᱯᱟᱜ ᱞᱮᱱᱠᱷᱟᱱ ᱯᱚᱨᱮᱛᱮ ᱜᱤᱴ ᱛᱮᱭᱟᱨᱚᱜᱼᱟ, ᱜᱤᱴ ᱠᱟᱛᱮ ᱢᱤᱫᱴᱟᱝ ᱚᱱᱟ ᱢᱟᱨᱟᱝ ᱜᱮ ᱥᱩᱛᱟᱹᱢ ᱠᱚ ᱛᱮᱭᱟᱨᱚᱜᱼᱟ᱾ ᱛᱚ ᱚᱱᱟ ᱡᱮ ᱜᱤᱴ ᱡᱟᱭᱜᱟ ᱨᱮ ᱡᱟᱦᱟᱸ ᱛᱟᱦᱮᱸ ᱠᱟᱱᱟ, ᱡᱟᱦᱟᱸ ᱨᱮ ᱚᱱᱟ ᱫᱚ ᱛᱚᱯᱟᱜ ᱮᱱᱟ, ᱚᱱᱟ ᱜᱤᱴ ᱜᱮ ᱛᱟᱦᱮᱱ ᱠᱟᱱᱟ ᱱᱚᱣᱟ ᱡᱟᱦᱟᱸ ᱦᱩᱭᱩᱜ ᱠᱟᱱᱟ, ᱚᱱᱟ ᱜᱮ ᱦᱩᱭᱱᱟ ᱱᱚᱣᱟ ᱥᱮᱢᱤᱠᱳᱞᱚᱱ᱾ ᱮᱱᱠᱷᱟᱱ ᱡᱚᱠᱷᱚᱱ ᱚᱱᱟ ᱵᱟᱨᱭᱟ ᱛᱚᱯᱟᱜ ᱮᱱᱟ, ᱱᱚᱣᱟ ᱨᱮᱱᱟᱜ ᱢᱤᱫᱴᱟᱝ ᱰᱤᱯᱷᱟᱨᱮᱱᱴ ᱤᱱᱰᱤᱵᱷᱤᱡᱩᱣᱟᱞᱤᱴᱤ ᱛᱟᱦᱮᱸᱭᱮᱱᱟ, ᱚᱱᱟ ᱟᱨ ᱢᱤᱫᱴᱟᱝ ᱡᱟᱦᱟᱸ ᱯᱟᱨᱴ ᱛᱟᱦᱮᱱᱟ, ᱚᱱᱟ ᱨᱮᱱᱟᱜ ᱦᱚᱸ ᱤᱱᱰᱤᱵᱷᱤᱡᱩᱣᱟᱞᱤᱴᱤ, ᱢᱟᱱᱮ ᱥᱩᱛᱟᱹᱢ ᱫᱚ ᱱᱚᱣᱟ ᱦᱚᱸ ᱛᱟᱦᱮᱸ ᱠᱟᱱᱟ, ᱱᱚᱣᱟ ᱦᱚᱸ ᱛᱟᱦᱮᱸ ᱠᱟᱱᱟ, ᱵᱟᱴ ᱛᱚᱞ ᱢᱮᱥᱟᱭᱮᱱᱟ᱾ ᱚᱱᱟ ᱛᱚᱞ ᱢᱮᱥᱟ ᱨᱮᱱᱟᱜ ᱜᱮ ᱥᱤᱢᱵᱚᱞ ᱫᱚ ᱦᱩᱭᱩᱜ ᱠᱟᱱᱟ ᱥᱮᱢᱤᱠᱳᱞᱚᱱ᱾ ᱛᱚ ᱚᱱᱟ ᱡᱟᱦᱟᱸ ᱵᱷᱮᱜᱟᱨ ᱵᱷᱮᱜᱟᱨ ᱥᱩᱛᱟᱹᱢ ᱵᱮᱱᱟᱣ ᱞᱮᱱᱟ, ᱚᱱᱟ ᱫᱚ ᱤᱝᱞᱤᱥ ᱛᱮ ᱠᱞᱚᱡᱽ ᱠᱚ ᱢᱮᱱᱟ᱾ ᱠᱞᱚᱡᱽ ᱢᱤᱱᱥ ᱫᱚ ᱟᱡᱟᱜ ᱢᱤᱫᱴᱮᱱ ᱥᱚᱢᱯᱩᱨᱱᱚ ᱟᱭᱰᱮᱱᱴᱤᱴᱤ ᱛᱟᱦᱮᱱ ᱠᱟᱱᱟ᱾ ᱚᱱᱟ ᱠᱞᱚᱡᱽ ᱡᱚᱠᱷᱚᱱ ᱵᱚᱱ ᱠᱚᱨᱟᱣᱟ, ᱩᱱ ᱥᱚᱢᱚᱭ ᱯᱟᱲᱦᱟᱜ ᱟᱵᱚᱱ, ᱩᱱ ᱫᱚ ᱠᱞᱚᱡᱽ ᱨᱮᱱᱟᱜ ᱵᱮᱥ ᱵᱷᱟᱜᱮ ᱞᱮᱠᱟ ᱰᱤᱴᱮᱞᱤᱝ ᱵᱚᱱ ᱵᱟᱰᱟᱭᱟ᱾ ᱛᱚ ᱡᱟᱭᱦᱳᱠ, ᱱᱚᱰᱮ ᱡᱮᱢᱚᱱ ᱱᱚᱣᱟᱴᱟᱜ ᱫᱟᱹᱭᱠᱟᱹ ᱧᱮᱞ ᱯᱮ, ᱮᱠᱡᱟᱢᱯᱚᱞ ᱧᱮᱞ ᱯᱮ᱾ I will go to the park, I will play cricket. ᱢᱟᱱᱮ ᱯᱟᱨᱠ ᱪᱟᱞᱟᱣ ᱠᱟᱛᱮ ᱠᱨᱤᱠᱮᱴ ᱤᱧ ᱠᱷᱮᱞᱟ᱾ ᱠᱟᱛᱷᱟ ᱫᱚ ᱱᱚᱣᱟ ᱜᱮ ᱦᱩᱭᱱᱟ, ᱤᱧ ᱯᱟᱨᱠ ᱤᱧ ᱪᱟᱞᱟᱜᱼᱟ, ᱯᱟᱨᱠ ᱪᱟᱞᱟᱣ ᱠᱟᱛᱮ ᱠᱨᱤᱠᱮᱴ ᱤᱧ ᱠᱷᱮᱞᱟ᱾ ᱛᱚ ᱱᱚᱣᱟ ᱥᱮᱱᱴᱮᱱᱥ ᱪᱮᱫ ᱞᱮᱠᱟ ᱠᱟᱛᱮ ᱵᱟᱨ ᱨᱚᱠᱚᱢ ᱠᱟᱛᱮᱧ ᱚᱞ ᱟᱠᱟᱫᱼᱟ, I will go to the park, I will play cricket. ᱠᱟᱛᱷᱟ ᱫᱚ ᱢᱤᱫᱴᱟᱝ ᱜᱮ ᱚᱞ ᱥᱟᱱᱟᱧ ᱠᱟᱱᱟ᱾ ᱛᱚ ᱡᱟᱭᱦᱳᱠ, ᱱᱚᱣᱟ ᱯᱟᱴ ᱠᱟᱛᱮ ᱡᱚᱠᱷᱚᱱ ᱢᱤᱫᱴᱟᱝ ᱠᱚᱢᱯᱞᱤᱴ ᱥᱮᱱᱥᱚᱜ ᱠᱟᱱᱟ, ᱢᱤᱫᱴᱟᱝ ᱯᱟᱴ ᱛᱚᱯᱟᱜᱚᱜ ᱠᱟᱱᱟ, ᱚᱸᱰᱮ ᱫᱚ ᱱᱚᱣᱟᱴᱟᱜ ᱪᱤᱱᱦᱟᱹ ᱚᱞ ᱮᱱᱟ, ᱦᱚᱸᱜᱼᱚᱭ ᱥᱮᱢᱤᱠᱳᱞᱚᱱ᱾ ᱛᱟᱯᱚᱨᱮ ᱵᱟᱠᱤ ᱥᱮᱱᱴᱮᱱᱥ ᱯᱩᱨᱟᱹᱣ ᱠᱟᱛᱮ ᱢᱩᱪᱟᱹᱫ ᱨᱮᱱᱟᱜ ᱪᱤᱱᱦᱟᱹᱧ ᱮᱢ ᱠᱮᱜᱼᱟ᱾ ᱱᱚᱣᱟ ᱜᱮ ᱛᱟᱦᱮᱸ ᱠᱟᱱᱟ difference between colon and semicolon.